ᱦᱩᱞ ᱢᱟᱦᱟ ᱤᱫᱤ ᱠᱟᱛᱮ ᱢᱤᱫᱴᱮᱱ ᱚᱱᱚᱬᱦᱮ᱾ ᱚᱱᱚᱬᱦᱮ ᱨᱮᱭᱟᱜ ᱧᱩᱛᱩᱢ ᱵᱚᱸᱥ ᱵᱩᱫᱟᱹ᱾ ᱚᱱᱚᱞᱤᱭᱟᱹ ᱢᱟᱱᱚᱛᱟᱱ ᱫᱤᱞᱤᱯ ᱠᱤᱥᱠᱩ᱾ ᱵᱮᱴᱟ, ᱟᱹᱰᱤ ᱩᱫᱟᱹᱥ, ᱪᱮᱫ ᱮᱢ ᱵᱷᱟᱵᱽᱱᱟᱜ ᱠᱟᱱᱟ ᱚᱱᱠᱟ? ᱟᱹᱯᱩᱧ, ᱥᱮᱱ ᱞᱤᱱᱟᱹᱧ ᱦᱚᱞᱟ ᱯᱟᱨᱚᱢ ᱯᱩᱨᱩᱵ ᱡᱚᱞᱟ, ᱥᱟᱨᱡᱚᱢ ᱫᱤᱜᱷᱤ, ᱠᱷᱤᱞᱟᱹᱴ ᱰᱟᱹᱦᱤ, ᱡᱟᱣᱨᱟ ᱞᱮᱱᱟ ᱠᱚ ᱦᱚᱲ ᱚᱸᱰᱮ ᱮᱠᱟᱞ ᱟᱹᱰᱤ ᱥᱟᱸᱜᱮ᱾ ᱦᱤᱡᱩᱜ ᱪᱟᱞᱟᱜ ᱦᱚᱨ ᱨᱮ ᱟᱨᱦᱚᱸ ᱧᱮᱞ ᱠᱤᱫᱟᱹᱧ ᱚᱸᱰᱮ ᱟᱭᱢᱟ, ᱟᱛᱮᱱ ᱠᱤᱫᱟᱹᱧ ᱛᱷᱩᱛᱤ, ᱛᱟᱨᱠᱩᱭᱮᱱᱟ ᱤᱧᱟᱹᱜ ᱢᱚᱱᱮ ᱡᱤᱣᱤ᱾ ᱢᱮᱱᱠᱷᱟᱱ ᱤᱧᱟᱹᱜ ᱱᱚᱣᱟ ᱢᱚᱱᱮ ᱨᱮ ᱛᱤᱸᱜᱩᱭᱮᱱᱟ ᱢᱤᱫ ᱠᱩᱠᱞᱤ᱾ ᱵᱤᱨ ᱥᱤᱫᱷᱩ ᱠᱟᱹᱱᱩ, ᱪᱟᱸᱫᱽ ᱵᱷᱟᱭᱨᱳ, ᱵᱟᱹᱡᱟᱹᱞ ᱥᱟᱢ, ᱥᱟᱞᱢᱟ ᱜᱩᱨᱵᱷᱟᱹ, ᱛᱟᱦᱮᱸ ᱠᱟᱱᱟ ᱠᱚ ᱱᱩᱠᱩ ᱵᱤᱨᱟᱹᱫᱟᱹᱞᱤ ᱥᱮ ᱨᱩᱥᱤᱠᱟᱹ? ᱵᱟᱝᱟ ᱵᱮᱴᱟ, ᱱᱚᱣᱟ ᱵᱚᱸᱜᱟ ᱚᱛ ᱦᱟᱥᱟ ᱨᱮ ᱯᱷᱩᱨᱜᱟᱹᱞ ᱤᱛᱟᱹ ᱮᱨ ᱛᱟᱢ ᱛᱟᱥᱤ ᱨᱮ ᱱᱩᱠᱩ ᱫᱚ ᱟᱹᱭᱩᱨᱟᱱ ᱯᱩᱨᱠᱷᱟᱹ᱾ ᱚᱠᱟ ᱫᱚ ᱩᱱᱠᱩ ᱦᱚᱦᱚ ᱞᱮᱫᱟ ᱠᱚ ᱦᱩᱞ, ᱛᱟᱦᱮᱸ ᱠᱟᱱᱟ ᱠᱚ ᱵᱩᱞ, ᱵᱟᱝ ᱯᱟᱹᱣᱨᱟᱹ ᱵᱟᱝ ᱯᱤᱞᱪᱩ ᱨᱟᱥᱟ ᱛᱮ, ᱛᱟᱦᱮᱸ ᱠᱟᱱᱟ ᱠᱚ ᱵᱩᱞ ᱩᱱᱠᱩ ᱦᱩᱞ, ᱦᱩᱞ, ᱦᱩᱞ ᱛᱮ᱾ ᱡᱟᱹᱛ ᱦᱟᱥᱟ ᱵᱟᱲᱜᱮ ᱯᱷᱩᱨᱜᱟᱹᱞ ᱨᱮᱭᱟᱜ ᱟᱸᱥ ᱛᱮ, ᱛᱚᱯᱟᱜ ᱞᱟᱹᱜᱤᱫ ᱜᱳᱞᱟᱢ ᱥᱤᱠᱲᱤ, ᱛᱟᱦᱮᱸ ᱠᱟᱱᱟ ᱠᱚ ᱩᱱᱠᱩ ᱞᱟᱹᱲᱦᱟᱹᱭ ᱞᱟᱹᱜᱤᱫ ᱛᱮ ᱵᱩᱞ ᱜᱮ᱾ ᱦᱩᱞ ᱫᱚ ᱨᱮᱸᱜᱮᱡ ᱛᱮᱛᱟᱝ ᱡᱟᱞᱟ, ᱦᱩᱞ ᱫᱚ ᱫᱩᱞᱟᱹᱲ ᱫᱚᱞᱟᱱ ᱦᱟᱥᱟ, ᱦᱩᱞ ᱫᱚ ᱡᱟᱱᱟᱢ ᱫᱤᱥᱚᱢ ᱛᱟᱞᱟ, ᱞᱟᱹᱲᱦᱟᱹᱭ ᱠᱟᱛᱮ ᱵᱟᱧᱪᱟᱜ ᱟᱥᱟ᱾ ᱦᱩᱞ ᱫᱚ ᱵᱚᱨᱚ ᱵᱚᱨᱥᱤ ᱥᱮᱸᱜᱮᱞ, ᱡᱤᱣᱤ ᱚᱴᱮᱡ ᱟᱝᱜᱽᱨᱟ, ᱦᱩᱞ ᱫᱚ ᱵᱟᱹᱱᱫᱩᱠ ᱵᱟᱹᱨᱩᱫ ᱜᱟᱨᱡᱟᱣ, ᱟᱹᱛᱩᱜ ᱢᱟᱭᱟᱢ ᱜᱟᱰᱟ᱾ ᱦᱩᱞ ᱫᱚ ᱰᱷᱚᱞ ᱰᱷᱟᱠ ᱫᱩᱞ ᱫᱩᱞ, ᱥᱤᱧ ᱧᱤᱫᱟᱹ ᱜᱮ ᱥᱟᱠᱣᱟ ᱥᱟᱰᱤ, ᱦᱩᱞ ᱫᱚ ᱟᱜᱼᱥᱟᱨ ᱴᱮᱸᱜᱚᱡ, ᱴᱷᱩᱱᱴᱟᱹ ᱠᱩᱰᱤ, ᱦᱩᱞ ᱫᱚ ᱜᱤᱸᱫᱩᱣᱟᱹᱨᱤ ᱟᱨᱦᱚᱸ ᱠᱟᱹᱯᱤ ᱛᱟᱨᱣᱟᱲᱤ᱾ ᱦᱩᱞ ᱫᱚ ᱢᱤᱫ ᱪᱤᱨᱜᱟᱹᱞ ᱟᱲᱟᱝ, ᱦᱩᱞ ᱫᱚ ᱦᱚᱢᱚᱨ ᱦᱟᱞᱟᱝ, ᱦᱩᱞ ᱫᱚᱭ ᱩᱫᱩᱜ ᱢᱤᱫ ᱛᱮ ᱛᱟᱲᱟᱢ᱾ ᱦᱩᱞ ᱫᱚ ᱦᱟᱯᱮᱱ ᱡᱩᱣᱟᱹᱱ ᱠᱚ ᱮᱵᱷᱮᱱ, ᱦᱩᱞ ᱫᱚ ᱢᱤᱫ ᱡᱩᱢᱤᱫ ᱠᱤᱨᱭᱟᱹ, ᱦᱩᱞ ᱫᱚ ᱚᱢᱚᱱ ᱥᱩᱞᱩᱠ ᱱᱤᱨᱟᱹᱭ, ᱢᱤᱫ ᱦᱟᱢᱟᱞ ᱥᱟᱶᱛᱟ ᱵᱷᱟᱹᱨᱭᱟᱹ᱾ ᱟᱹᱯᱩᱧ, ᱛᱚᱵᱮ ᱠᱷᱟᱱ ᱦᱩᱞ ᱨᱮᱭᱟᱜ ᱡᱩᱞ ᱡᱤᱣᱤ, ᱦᱚᱲᱢᱚ ᱦᱮᱰᱮᱡ ᱢᱟᱭᱟᱢ, ᱪᱮᱠᱟᱛᱮ ᱟᱹᱬᱤᱡᱚᱜ, ᱪᱮᱠᱟᱛᱮ ᱦᱤᱲᱤᱧᱚᱜ? ᱜᱤᱫᱽᱨᱟᱹ ᱡᱩᱣᱟᱹᱱ ᱯᱩᱨᱩᱫᱷᱩᱞ ᱦᱚᱢᱚᱨ ᱟᱲᱟᱝ, ᱪᱮᱠᱟᱛᱮ ᱦᱤᱲᱤᱧᱚᱜ ᱜᱟᱵᱟᱣ ᱜᱟᱵᱟᱱ, ᱵᱮᱨᱮᱞ ᱢᱟᱭᱟᱢ ᱛᱮ ᱞᱚᱦᱚᱫ ᱱᱟᱜᱟᱢ? ᱵᱤᱨᱟᱹᱫᱟᱹᱞᱤ ᱵᱚᱸᱥ ᱵᱩᱫᱟᱹ ᱢᱮᱱᱛᱮ ᱛᱤᱦᱤᱧ ᱜᱚᱨᱚᱵᱚᱜ ᱟᱹᱧ ᱪᱮᱠᱟᱛᱮ? ᱥᱮᱸᱜᱮᱞ ᱥᱟᱨ ᱛᱮᱨᱟᱝ ᱦᱩᱞ ᱦᱚᱢᱚᱨ ᱟᱲᱟᱝ, ᱛᱤᱦᱤᱧ ᱯᱚᱨᱚᱵᱽ ᱞᱮᱠᱟ ᱧᱮᱞᱛᱮ᱾ ᱟᱹᱯᱩᱧ, ᱤᱢᱟᱹᱧᱟᱢ ᱛᱮᱞᱟ, ᱛᱤᱸᱜᱩ ᱟᱠᱟᱱ ᱠᱩᱠᱞᱤ ᱤᱧᱟᱜ ᱢᱚᱱᱮ ᱨᱮ ᱡᱟᱦᱟᱸ᱾